ᱫᱤᱱᱮᱥ ᱢᱩᱨᱢᱩᱣᱟᱜ ᱥᱟᱨ ᱛᱮᱨᱟᱝ ᱛᱮ ᱢᱤᱫᱴᱟᱝ CBI officer ᱮ ᱜᱷᱟᱭᱮᱞ ᱟᱠᱟᱱᱟ᱾ 32 ᱥᱟᱞ ᱵᱟᱫᱽ ᱨᱮ ᱵᱚᱫᱞᱟ ᱦᱟᱛᱟᱣ ᱞᱟᱹᱜᱤᱫ ᱢᱤᱫᱴᱟᱝ CBI officer ᱪᱮᱛᱟᱱ ᱨᱮ ᱥᱟᱨ ᱮ ᱟᱲᱟᱜ ᱠᱮᱜᱼᱟ᱾ ᱱᱚᱣᱟ ᱠᱷᱚᱵᱚᱨ ᱱᱤᱛᱚᱝ ᱡᱳᱨᱫᱟᱨ ᱱᱮᱥᱱᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱡᱳᱨᱫᱟᱨ ᱱᱤᱛᱚᱝ ᱱᱮᱥᱱᱟᱞ ᱢᱤᱰᱤᱭᱟ ᱨᱮ ᱪᱟᱨᱪᱟ ᱪᱟᱹᱞᱩ ᱟᱠᱟᱱᱟ ᱫᱚ ᱫᱤᱱᱮᱥ ᱢᱩᱨᱢᱩ 32 ᱥᱟᱞ ᱵᱟᱫᱽ ᱨᱮ ᱵᱚᱫᱞᱟ ᱦᱟᱛᱟᱣ ᱞᱟᱹᱜᱤᱫ CBI office ᱮ ᱥᱮᱴᱮᱨᱚᱜ ᱠᱟᱱᱟ᱾ ᱟᱨ ᱚᱱᱮ ᱜᱮᱴ ᱨᱮ ᱡᱟᱦᱟᱸᱭ ᱛᱟᱦᱮᱸ ᱠᱟᱱᱟ ASI Birendra ᱥᱤᱝ ᱢᱮᱱᱛᱮ ᱧᱩᱛᱩᱢᱟᱱ ASI ᱛᱟᱦᱮᱸ ᱠᱟᱱᱟᱭ, ᱩᱱᱤ ᱪᱮᱛᱟᱱ ᱨᱮ ᱥᱤᱫᱷᱟᱹ ᱥᱟᱨ ᱮ ᱛᱮᱨᱟᱝ ᱠᱮᱜᱼᱟ ᱟᱨ ᱩᱱᱤ ᱠᱚᱲᱟᱢ ᱨᱮ ᱵᱟᱡᱟᱣ ᱮᱱᱟ, ᱜᱷᱟᱭᱮᱞ ᱚᱵᱚᱥᱛᱷᱟ ᱨᱮ ᱢᱮᱱᱟᱜ ᱟᱠᱟᱫᱮᱭᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱚᱝᱠᱟᱱ ᱢᱤᱫ ᱠᱷᱚᱵᱚᱨ ᱥᱟᱢᱟᱝ ᱛᱮ ᱦᱤᱡᱩᱜ ᱠᱟᱱᱟ ᱡᱟᱦᱟᱸ ᱫᱚ ᱯᱩᱨᱟᱹ ᱦᱟᱦᱟᱲᱟᱜ ᱩᱛᱟᱹᱨᱚᱜᱼᱟ᱾ ᱵᱤᱦᱟᱨ ᱨᱤᱱ ᱢᱤᱫᱴᱟᱝ ᱫᱤᱱᱮᱥ ᱢᱩᱨᱢᱩ ᱧᱩᱛᱩᱢᱟᱱ ᱦᱚᱲ, ᱵᱚᱭᱚᱥᱠᱚ ᱦᱚᱲ, ᱡᱟᱦᱟᱸᱭ ᱱᱤᱛᱚᱝ ᱥᱠᱨᱤᱱ ᱨᱮᱯᱮ ᱧᱮᱞᱮ ᱠᱟᱱᱟ, ᱱᱩᱭ ᱦᱚᱲ ᱜᱮ ᱞᱚᱠᱷᱱᱚᱣ ᱨᱮᱱᱟᱝ CBI office ᱮ ᱥᱮᱴᱮᱨᱚᱜ ᱠᱟᱱᱟ ᱟᱨ ᱚᱸᱰᱮ ᱜᱮᱴ ᱨᱮ ᱡᱟᱦᱟᱸᱭ ᱢᱮᱱᱟᱜ ᱟᱠᱟᱫᱮᱭᱟ ᱵᱤᱨᱮᱱᱫᱚᱨ ᱥᱤᱝ ASI, ᱩᱱᱤ ᱥᱟᱞᱟᱜ ᱟᱹᱠᱤᱱᱟᱜ ᱧᱟᱯᱟᱢ ᱦᱩᱭᱩᱜ ᱠᱟᱱᱟ, ᱪᱮ ᱩᱱᱤ ᱵᱷᱤᱛᱤᱨ ᱪᱟᱞᱟᱜ ᱞᱟᱹᱜᱤᱫ ᱮ ᱪᱮᱥᱴᱟᱭᱮᱫᱼᱟ ᱫᱤᱱᱮᱥ ᱢᱩᱨᱢᱩ, ᱢᱮᱱᱠᱷᱟᱱ ᱩᱱᱤ ᱵᱟᱭ ᱟᱲᱟᱜ ᱮ ᱠᱟᱱᱟ᱾ ᱵᱟᱭ ᱟᱲᱟᱜ ᱮ ᱠᱟᱱ ᱠᱷᱟᱱ ᱱᱩᱭ ᱨᱟᱹᱜᱤᱭᱮᱱᱟᱭ ᱟᱨ ᱥᱤᱫᱷᱟᱹ ᱟᱡ ᱪᱮᱛᱟᱱ ᱨᱮᱜᱮ ᱥᱟᱨ ᱮ ᱟᱲᱟᱜ ᱠᱮᱜᱼᱟ ᱟᱨ ᱩᱱᱤ ᱥᱤᱫᱷᱟᱹ ᱠᱚᱲᱟᱢ ᱨᱮ ᱵᱟᱡᱟᱣ ᱮᱱᱟ, ᱡᱟᱦᱟᱸ ᱱᱚᱣᱟ ᱢᱤᱫᱴᱟᱝ CCTV footage ᱯᱮ ᱧᱮᱞᱮᱜᱼᱟ᱾ सूरज नहीं होने से और किसी को नुकसान पहुंचा। ᱱᱚᱣᱟ CCTV footage ᱚᱱᱟ ᱚᱯᱷᱤᱥ ᱨᱮᱱᱟᱝ ᱯᱷᱩᱴᱮᱡᱽ ᱠᱟᱱᱟ ᱟᱨ ᱱᱚᱣᱟ ᱱᱤᱛᱚᱝ ᱫᱚᱢᱮ ᱠᱷᱚᱱ ᱫᱚᱢᱮ ᱵᱷᱟᱭᱨᱟᱞᱚᱜ ᱠᱟᱱᱟ᱾ ᱪᱮᱫ ᱞᱟᱹᱜᱤᱫ ᱩᱱᱤ ᱥᱟᱨ ᱮ ᱟᱲᱟᱜ ᱠᱮᱜᱼᱟ, ᱪᱮᱫ ᱞᱟᱹᱜᱤᱫ ᱚᱯᱷᱤᱥ ᱮ ᱥᱮᱱ ᱞᱮᱱᱟ, ᱱᱚᱣᱟ ᱡᱟᱦᱟᱸ ᱛᱤᱨᱮ ᱟᱡᱟᱜ ᱵᱚᱭᱟᱱ ᱥᱟᱢᱟᱝ ᱛᱮ ᱦᱮᱡ ᱮᱱᱟ, ᱯᱩᱨᱟᱹ ᱫᱩᱱᱤᱭᱟᱹ ᱦᱟᱦᱟᱲᱟᱜ ᱩᱛᱟᱹᱨ ᱮᱱᱟᱭ᱾ ᱠᱷᱚᱵᱚᱨ ᱞᱟᱹᱭᱚᱜᱚᱜ ᱠᱟᱱᱟ ᱫᱚ 1993 ᱢᱚᱥᱤᱭᱟ ᱨᱮ, ᱢᱮᱱᱫᱚ ᱛᱮᱦᱮᱧ ᱠᱷᱚᱱᱟᱜ, ᱱᱚᱣᱟ ᱥᱟᱞ ᱠᱷᱚᱱᱟᱜ 32 ᱥᱟᱞ ᱢᱟᱲᱟᱝ ᱨᱮ, 1993 ᱢᱚᱥᱤᱭᱟ ᱨᱮ ᱟᱡ ᱢᱤᱫᱴᱟᱝ ᱨᱮᱞᱣᱮ ᱨᱮ ᱠᱚᱨᱢᱚᱪᱟᱨᱤ ᱛᱟᱦᱮᱸ ᱠᱟᱱᱟᱭ ᱟᱨ ᱵᱟᱝᱢᱟᱭ ᱠᱟᱹᱢᱤᱭᱮᱫ ᱛᱟᱦᱮᱸ ᱫᱚ᱾ ᱟᱨ ᱟᱡᱟᱜ ᱠᱚᱢᱯᱞᱮᱱ ᱤᱫᱤ ᱠᱟᱛᱮ ᱜᱮ ᱚᱱᱟ ᱨᱮᱞᱣᱮ ᱨᱤᱱ ᱢᱤᱫᱴᱟᱝ ᱜᱷᱩᱥᱠᱷᱚᱨ ᱚᱯᱷᱤᱥᱚᱨ ᱪᱮᱛᱟᱱ ᱨᱮ ᱟᱞᱤᱜᱮᱥᱚᱱ ᱮ ᱟᱹᱜᱩ ᱞᱮᱜᱼᱟ ᱫᱤᱱᱮᱥ ᱢᱩᱨᱢᱩ, ᱟᱨ ᱩᱱᱤ ᱥᱟᱵ ᱦᱚᱪᱚ ᱞᱟᱹᱜᱤᱫ ᱜᱮ CBI ᱴᱷᱮᱱ ᱟᱡ ᱠᱚᱢᱯᱞᱮᱱ ᱮ ᱮᱢ ᱞᱮᱜᱼᱟ᱾ ᱢᱮᱱᱠᱷᱟᱱ ᱩᱱᱤ ᱡᱟᱦᱟᱸᱭ ᱠᱚᱢᱯᱞᱮᱱ ᱮ ᱮᱢ ᱞᱮᱫ ᱦᱚᱲ ᱜᱮᱠᱚ ᱥᱟᱥᱯᱮᱱᱰ ᱠᱮᱫᱮᱭᱟ᱾ ᱟᱨ ᱩᱱᱤ ᱚᱯᱷᱤᱥᱚᱨ ᱥᱟᱥᱯᱮᱱᱰ ᱦᱚᱸᱠᱚ ᱥᱟᱥᱯᱮᱱᱰ ᱠᱮᱫᱮᱭᱟ᱾ ᱟᱨ ᱩᱱᱤ ᱚᱯᱷᱤᱥᱚᱨᱟᱜ ᱵᱚᱭᱟᱱ ᱟᱫᱷᱟᱨ ᱛᱮᱜᱮ ᱫᱤᱱᱮᱥ ᱢᱩᱨᱢᱩ ᱦᱚᱸ ᱠᱟᱹᱢᱤ ᱠᱷᱚᱱ ᱠᱚ ᱚᱰᱚᱠ ᱠᱮᱫᱮᱭᱟ᱾ ᱤᱱᱟᱹ ᱛᱟᱭᱚᱢ ᱟᱡᱟᱜ ᱯᱚᱨᱤᱵᱟᱨ ᱟᱹᱰᱤ ᱦᱟᱞᱮ ᱰᱟᱞᱮ ᱮᱱᱟᱭ, ᱟᱡᱟᱜ ᱚᱸᱰᱮ ᱨᱳᱡᱽᱜᱟᱨᱮᱫ ᱛᱟᱦᱮᱱᱮ, ᱟᱹᱥᱩᱞᱚᱜ ᱠᱟᱱ ᱛᱟᱦᱮᱱᱮ, ᱟᱹᱰᱤ ᱦᱟᱞᱮ ᱰᱟᱞᱮ ᱮᱱᱟᱭ᱾ ᱟᱨ ᱚᱱᱟ ᱛᱟᱭᱚᱢ ᱜᱮ ᱩᱱᱤ ᱵᱚᱫᱞᱟ ᱦᱟᱛᱟᱣ ᱞᱟᱹᱜᱤᱫ CBI ᱯᱟᱱᱛᱮ ᱵᱟᱲᱟᱭᱮᱫ ᱠᱚ ᱛᱟᱦᱮᱸᱫᱚ᱾ ᱚᱠᱟᱨᱮ CBI office ᱢᱮᱱᱟᱜ ᱟᱠᱟᱫ, ᱚᱠᱟᱨᱮ ᱱᱩᱠᱩ ᱚᱯᱷᱤᱥᱚᱨ ᱢᱮᱱᱟᱜ ᱟᱠᱟᱫ ᱠᱚᱣᱟ, ᱱᱩᱠᱩ ᱯᱩᱨᱟᱹ ᱯᱟᱱᱛᱮᱭᱮᱫ ᱠᱚ ᱛᱟᱦᱮᱸᱫᱚ᱾ 32 ᱥᱟᱞ ᱛᱟᱭᱚᱢ ᱞᱚᱠᱷᱱᱚᱣ ᱚᱯᱷᱤᱥ ᱮ ᱥᱮᱴᱮᱨᱮᱱᱟ ᱟᱨ ᱞᱚᱠᱷᱱᱚᱣ ᱚᱯᱷᱤᱥ ᱨᱮ ᱥᱮᱱ ᱠᱟᱛᱮᱫ ᱢᱟᱲᱟᱝ ᱧᱟᱯᱟᱢ ᱜᱟᱯᱟᱞᱢᱟᱨᱟᱣ ᱞᱟᱹᱜᱤᱫ ᱮ ᱨᱤᱠᱟᱹ ᱞᱮᱫᱼᱟ, ᱢᱮᱱᱠᱷᱟᱱ ᱜᱮᱴ ᱠᱷᱚᱱ ᱜᱮ ᱵᱟᱝ ᱠᱚ ᱟᱲᱟᱜ ᱞᱮᱫᱮᱭᱟ᱾ ᱵᱟᱝ ᱠᱚ ᱟᱲᱟᱜ ᱞᱮᱫᱮ ᱠᱷᱟᱱ ᱥᱤᱫᱷᱟᱹ ᱚᱱᱟ ᱜᱮᱴ ᱨᱮ ᱛᱟᱦᱮᱸ ᱠᱟᱱ ASI ᱜᱮ ᱟᱡ ᱪᱮᱛᱟᱱ ᱨᱮ ᱥᱤᱫᱷᱟᱹ ᱥᱟᱨ ᱮ ᱟᱲᱟᱜ ᱠᱮᱜᱼᱟ ᱟᱨ ᱩᱱᱤ ᱠᱚᱲᱟᱢ ᱨᱮ ᱵᱟᱡᱟᱣ ᱮᱱᱟ᱾ ᱟᱨ ᱫᱤᱱᱮᱥ ᱢᱩᱨᱢᱩᱭ ᱞᱟᱹᱭ ᱟᱠᱟᱫ ᱫᱚ, ᱚᱱᱱᱭᱟᱭ ᱵᱤᱨᱳᱫᱷ ᱨᱮ ᱵᱷᱚᱜᱚᱵᱟᱱ ᱥᱨᱤᱨᱟᱢ ᱮ ᱟᱜᱼᱥᱟᱨ ᱮ ᱥᱟᱵ ᱞᱮᱜᱼᱟ ᱪᱮ ᱟᱜᱼᱥᱟᱨ ᱮ ᱨᱟᱠᱟᱵ ᱞᱮᱜᱼᱟ ᱟᱨ ᱮ ᱛᱩᱧ ᱜᱚᱡᱮᱫ ᱠᱚ ᱛᱟᱦᱮᱸ ᱫᱚ᱾ ᱚᱱᱠᱟ ᱜᱮ ᱤᱧ ᱦᱚᱸ ᱚᱱᱱᱭᱟᱭ ᱠᱷᱤᱞᱟᱯ ᱨᱮ ᱟᱜᱼᱥᱟᱨ ᱤᱧ ᱨᱟᱠᱟᱵ ᱟᱠᱟᱫ, ᱱᱚᱣᱟ ᱤᱧ ᱫᱩᱠ ᱦᱚᱸ ᱵᱟᱹᱧ ᱵᱩᱡᱷᱟᱹᱣᱮᱜᱼᱟ᱾ ᱱᱚᱣᱟ ᱠᱟᱛᱷᱟᱭ ᱢᱮᱱ ᱦᱚᱪᱚ ᱟᱠᱟᱫᱼᱟ᱾ ᱱᱚᱣᱟ ᱡᱟᱦᱟᱸ CCTV footage ᱯᱮ ᱧᱮᱞᱮᱜᱼᱟ, ᱚᱸᱰᱮᱱᱟᱜ CCTV footage ᱠᱟᱱᱟ᱾ ᱟᱨ ᱚᱸᱰᱮ ᱧᱮᱞᱮ ᱯᱮ, ᱪᱮᱫ ᱞᱮᱠᱟ ᱩᱱᱟᱹᱜ ᱥᱩᱨ ᱠᱷᱚᱱᱮ ᱛᱮᱨᱟᱝ ᱮ ᱠᱟᱱᱟ᱾ ᱛᱮᱨᱟᱝ ᱮ ᱠᱟᱱ ᱛᱟᱭᱚᱢ ᱩᱱᱤ ᱯᱩᱨᱟᱹ ᱠᱚᱲᱟᱢ ᱨᱮ ᱥᱟᱵ ᱠᱟᱛᱮ ᱚᱱᱛᱮ ᱪᱟᱞᱟᱜ ᱠᱟᱱᱟ, ᱚᱱᱟ ᱡᱟᱦᱟᱸ ᱨᱮ ᱟᱠᱚᱣᱟᱜ ᱜᱮᱴ ᱠᱚ ᱵᱮᱱᱟᱣ ᱟᱠᱟᱫ, ᱚᱸᱰᱮ ᱪᱟᱞᱟᱜ ᱠᱟᱱᱟᱭ᱾ ᱚᱸᱰᱮ ᱪᱟᱞᱟᱜ ᱠᱟᱱᱟᱭ, ᱚᱸᱰᱮ ᱠᱷᱚᱱᱟᱜ ᱢᱤᱫᱴᱟᱝ ᱪᱮᱭᱟᱨ ᱛᱮᱦᱚᱸ ᱠᱚ ᱪᱟᱯᱟᱫ ᱨᱩᱣᱟᱹᱲᱮ ᱠᱟᱱᱟ, ᱢᱮᱱᱠᱷᱟᱱ ᱮᱱ ᱨᱮᱦᱚᱸ ᱵᱟᱭ ᱟᱸᱡᱚᱢ ᱟᱠᱟᱫᱼᱟ᱾ ᱟᱨ ᱚᱱᱟ ᱯᱩᱨᱟᱹ ᱟᱠᱚ ᱥᱩᱨ ᱟᱨᱦᱚᱸᱭ ᱥᱮᱱᱚᱜ ᱠᱟᱱ ᱜᱮᱭᱟ, ᱯᱩᱨᱟᱹ ᱟᱜᱼᱥᱟᱨ ᱟᱨ ᱩᱜᱽᱞᱤ ᱛᱮᱨᱟᱝ ᱠᱟᱛᱮ, ᱢᱟᱱᱮ ᱡᱚᱥ ᱠᱟᱛᱮ ᱜᱮ ᱥᱮᱱᱚᱜ ᱠᱟᱱᱟᱭ᱾ ᱢᱮᱱᱠᱷᱟᱱ ᱚᱱᱟ ᱚᱠᱛᱚ ᱨᱮᱜᱮ ᱚᱠᱟ ᱞᱮᱠᱟ ᱚᱸᱰᱮ ᱠᱚ ᱨᱮᱡ ᱠᱮᱫᱮᱭᱟ ᱟᱨ ᱚᱸᱰᱮ ᱠᱚ ᱥᱟᱵ ᱠᱮᱫᱮᱭᱟ᱾ ᱟᱨ ᱩᱱᱤ ᱪᱮᱛᱟᱱ ᱨᱮ ᱱᱤᱛᱚᱝ FIR ᱦᱩᱭ ᱟᱠᱟᱱᱟ ᱟᱨ ᱩᱱᱤ ᱡᱮᱞ ᱱᱟᱦᱟᱜ ᱠᱚ ᱵᱷᱮᱡᱟᱭ ᱞᱟᱹᱜᱤᱫᱚᱜ᱾ ᱱᱚᱝᱠᱟᱱ ᱠᱷᱚᱵᱚᱨ ᱢᱤᱫᱴᱟᱝ ᱯᱩᱨᱟᱹ ᱦᱟᱦᱟᱲᱟᱜ ᱩᱛᱟᱹᱨ ᱮᱱᱟ᱾ 32 ᱥᱟᱞ ᱛᱟᱭᱚᱢ, 32 ᱥᱟᱞ ᱛᱟᱭᱚᱢ ᱢᱤᱫᱴᱟᱝ ᱦᱚᱲ ᱵᱟᱫᱞᱟ ᱦᱟᱛᱟᱣ ᱞᱟᱹᱜᱤᱫ ᱵᱤᱦᱟᱨ ᱠᱷᱚᱱ ᱞᱚᱠᱷᱱᱚᱣ ᱮ ᱪᱟᱞᱟᱜ ᱠᱟᱱᱟ ᱟᱨ ᱞᱚᱠᱷᱱᱚᱣ ᱚᱯᱷᱤᱥ ᱨᱮ ᱦᱟᱢᱞᱟᱭᱮᱫᱟᱭ᱾ ᱱᱚᱣᱟ ᱤᱫᱤ ᱠᱟᱛᱮᱫ ᱯᱩᱨᱟᱹ ᱟᱹᱫᱤᱵᱟᱹᱥᱤ ᱱᱤᱛᱚᱝ ᱦᱚᱲ, ᱢᱟᱱᱮ ᱱᱚᱝᱠᱟᱱᱟ ᱠᱚ ᱟᱹᱫᱤᱵᱟᱹᱥᱤ ᱢᱮᱱᱛᱮ ᱟᱠᱚ ᱪᱟᱨᱪᱟ ᱛᱮ ᱦᱤᱡᱩᱜ ᱠᱟᱱᱟ᱾ ᱫᱚ ᱟᱹᱫᱤᱵᱟᱹᱥᱤ ᱥᱟᱞᱟᱜ ᱟᱞᱚᱯᱮ ᱠᱷᱮᱞᱟ, ᱟᱞᱚᱯᱮ ᱮᱱᱮᱡ ᱡᱚᱝᱟ, ᱵᱟᱝᱠᱷᱟᱱ ᱫᱚ ᱱᱚᱝᱠᱟᱱ ᱫᱚᱥᱟ ᱦᱩᱭᱩᱜᱼᱟ ᱢᱮᱱᱛᱮ ᱦᱚᱸ ᱱᱤᱛᱚᱝ ᱱᱚᱝᱠᱟ ᱪᱟᱨᱪᱟ ᱪᱟᱞᱟᱜ ᱠᱟᱱᱟ᱾ ᱢᱮᱱᱠᱷᱟᱱ ᱫᱩᱠ ᱫᱚ ᱱᱚᱣᱟ ᱠᱟᱱᱟ, ᱫᱤᱱᱮᱥ ᱢᱩᱨᱢᱩ ᱟᱭᱤᱱ ᱠᱟᱹᱱᱩᱱ ᱨᱮᱱᱟᱝ ᱦᱚᱨ ᱦᱚᱸ ᱢᱮᱱᱟᱜᱼᱟ ᱢᱮᱱᱛᱮ ᱵᱟᱭ ᱵᱟᱲᱟᱭ ᱟᱠᱟᱫᱼᱟ᱾ ᱟᱭᱤᱱ ᱠᱟᱹᱱᱩᱱ ᱛᱮ ᱱᱤᱛᱚᱝ ᱪᱟᱞᱟᱜ ᱠᱟᱱᱟ ᱫᱤᱥᱚᱢ, ᱟᱭᱤᱱ ᱠᱟᱹᱱᱩᱱ ᱨᱮᱱᱟᱝ ᱦᱚᱨ ᱦᱚᱸ ᱢᱮᱱᱟᱜ ᱟᱠᱟᱫᱼᱟ᱾ ᱱᱚᱣᱟ ᱦᱚᱨ ᱛᱮ ᱪᱟᱞᱟᱜ ᱠᱷᱟᱱ ᱦᱚᱸ ᱫᱟᱜ ᱮᱲᱮ ᱜᱮᱭᱟ᱾ ᱱᱚᱣᱟ ᱵᱟᱭ ᱵᱟᱲᱟᱭ ᱟᱠᱟᱫ᱾ ᱥᱤᱫᱷᱟᱹ ᱥᱮᱫᱟᱭ ᱡᱩᱜᱽ ᱨᱮ ᱡᱟᱦᱟᱸ ᱛᱟᱯᱟᱢ ᱛᱩᱯᱩᱫ ᱠᱟᱛᱮ ᱠᱚ ᱡᱤᱛᱠᱟᱹᱨᱚᱜ ᱠᱟᱱ ᱛᱟᱦᱮᱸᱫ, ᱞᱟᱹᱲᱦᱟᱹᱭ ᱠᱟᱱ ᱛᱟᱦᱮᱸᱫ ᱠᱚ, ᱚᱱᱱᱭᱟᱭ ᱠᱷᱤᱞᱟᱯ ᱨᱮ ᱟᱜᱼᱥᱟᱨ ᱠᱚ ᱨᱟᱠᱟᱵᱮᱫ ᱛᱟᱦᱮᱸᱫ, ᱚᱱᱠᱟ ᱜᱮ ᱱᱤᱛᱚᱝ ᱦᱚᱸ ᱟᱡ ᱦᱚᱸ ᱚᱱᱱᱭᱟᱭ ᱠᱷᱤᱞᱟᱯ ᱨᱮ ᱟᱜᱼᱥᱟᱨ ᱮ ᱨᱟᱠᱟᱵ ᱟᱠᱟᱫ ᱟᱨ ᱚᱱᱟ ᱞᱟᱹᱜᱤᱫ ᱟᱡ ᱦᱚᱸᱠᱚ ᱟᱨᱮᱥᱴ ᱟᱠᱟᱫᱮᱭᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾